ᱥᱟᱱᱟᱢ ᱠᱚ ᱡᱚᱦᱟᱨ ᱜᱮ, ᱤᱧ ᱜᱮ ᱨᱚᱢᱤ ᱦᱟᱸᱥᱫᱟ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱱᱩᱭ ᱯᱮ ᱧᱮᱞᱮ ᱠᱟᱱᱟ, ᱧᱩᱛᱩᱢ ᱛᱟᱢ ᱞᱟᱹᱭ ᱢᱮᱥᱮ, ᱪᱮᱫ ᱠᱟᱱᱟ? ᱨᱟᱜᱷᱚᱵ᱾ ᱨᱟᱜᱷᱚᱵ ᱪᱤᱞᱤ? ᱥᱤᱝ᱾ ᱥᱤᱝ᱾ ᱟᱨ ᱡᱟᱦᱟᱱᱟᱜ ᱠᱚᱢᱮᱱᱴ ᱨᱮᱯᱮ ᱧᱮᱞᱟ ᱯᱷᱳᱴᱳ, ᱪᱮᱫ ᱠᱚ ᱞᱟᱹᱭᱟ ᱚᱱᱟ ᱫᱚ? ᱵᱟᱫᱟᱢ᱾ ᱵᱟᱫᱟᱢ, ᱫᱟᱨᱮ ᱵᱟᱫᱟᱢ᱾ ᱚᱱᱟᱜᱮ ᱱᱟᱦᱟᱜ ᱤᱧ ᱢᱟ ᱱᱟᱣᱟ ᱜᱤᱧ ᱧᱮᱞ ᱠᱮᱜᱼᱟ ᱥᱮ, ᱟᱫᱚ ᱚᱱᱟᱜᱤᱧ ᱯᱷᱳᱴᱳ ᱨᱤᱧ ᱫᱮᱠᱷᱟᱣ ᱟᱫᱮᱭᱟ᱾ ᱟᱫᱚ ᱚᱱᱟᱜᱮ ᱱᱟᱦᱟᱜ ᱤᱧ ᱧᱮᱞ ᱟᱠᱟᱫ ᱠᱳᱢᱯᱟᱱᱤ ᱵᱷᱤᱛᱤᱨ ᱨᱮ ᱢᱮᱱᱟᱜᱼᱟ, ᱚᱱᱟ ᱱᱟᱦᱟᱜ ᱡᱚᱢ ᱞᱤᱧ ᱪᱟᱞᱟᱜ ᱠᱟᱱᱟ᱾ ᱱᱩᱭ ᱞᱟᱹᱭᱟ ᱡᱚᱢᱟᱠᱚ, ᱟᱨ ᱤᱧ ᱢᱟ ᱡᱚᱢ ᱦᱚᱸ ᱵᱚᱨᱚᱧ ᱵᱩᱡᱷᱟᱹᱣᱮᱫᱼᱟ᱾ ᱟᱫᱚ ᱟᱡ ᱢᱟᱲᱟᱝ ᱤᱧ ᱴᱮᱥᱴ ᱧᱚᱜ ᱦᱚᱪᱚᱭᱟ ᱱᱟᱦᱟᱜ, ᱪᱮᱫ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱛᱟᱦᱚᱞᱮ ᱚᱱᱟ ᱥᱩᱨ ᱥᱮᱫ ᱵᱚᱱ ᱥᱮᱴᱮᱨ ᱮᱱᱟ᱾ ᱱᱟᱣᱟ ᱱᱟᱣᱟ ᱜᱮ ᱚᱱᱟ ᱧᱮᱞ ᱦᱩᱭᱩᱜ ᱠᱟᱱᱟ ᱥᱮ, ᱟᱨ ᱡᱚᱡᱚᱢ ᱥᱟᱱᱟ ᱠᱟᱱᱟ, ᱞᱟᱹᱭᱮᱫᱼᱟ ᱱᱟᱥᱮᱱᱟᱜ ᱛᱚᱣᱟ ᱧᱚᱜ ᱵᱩᱡᱷᱟᱹᱜᱼᱟ, ᱛᱚᱣᱟ ᱧᱚᱜ ᱵᱩᱡᱷᱟᱹᱜᱼᱟ ᱥᱮ? ᱥᱮ ᱪᱮᱫ ᱞᱮᱠᱟ ᱵᱩᱡᱷᱟᱹᱜᱼᱟ? ᱟᱦᱟ, ᱴᱷᱤᱠ ᱜᱮᱭᱟ, ᱱᱟᱥᱮᱱᱟᱜ ᱥᱟᱱᱛᱟᱲ ᱫᱚ ᱱᱟᱜ ᱵᱩᱡᱷᱟᱹᱣ ᱜᱮᱭᱟ, ᱠᱤᱱᱛᱩ ᱥᱮᱫ ᱨᱮ ᱴᱟᱨᱚ ᱵᱟᱹᱵᱩ ᱢᱮᱱᱟᱭᱟ, ᱯᱩᱨᱟᱹ ᱯᱷᱳᱱ ᱛᱮ ᱨᱚᱯᱚᱲ ᱦᱤᱡᱩᱜ ᱠᱟᱱᱟ᱾ ᱟᱨ ᱱᱚᱛᱮ ᱨᱮ ᱡᱟᱦᱟᱸ ᱯᱮ ᱧᱮᱞᱮᱫᱼᱟ ᱱᱚᱜᱼᱚᱭ, ᱚᱱᱟ ᱫᱟᱨᱮ, ᱪᱮᱫ ᱫᱟᱨᱮ ᱱᱚᱣᱟ ᱠᱚ ᱞᱟᱹᱭᱟ? ᱱᱚᱣᱟ ᱯᱮ ᱧᱮᱞᱮᱫᱼᱟ, ᱰᱟᱹᱝᱨᱤ ᱠᱚ ᱮᱢᱟ ᱠᱚᱣᱟ ᱥᱮ? ᱰᱟᱹᱝᱨᱤ ᱠᱚ ᱮᱢᱟ ᱠᱚᱣᱟ, ᱧᱮᱞᱮᱫ ᱯᱮ ᱛᱤᱱᱟᱹᱜ ᱢᱟᱨᱟᱝ ᱢᱟᱨᱟᱝ᱾ ᱥᱩᱨ ᱧᱚᱜ ᱫᱮᱠᱷᱟᱣ ᱧᱚᱜ ᱟᱯᱮᱭᱟ᱾ ᱟᱨᱦᱚᱸ ᱜᱟᱯᱟ 4ᱴᱟ ᱠᱷᱟᱱ ᱜᱮ᱾ ᱫᱮᱞᱟ, ᱫᱮᱞᱟ, ᱦᱤᱡᱩᱜ ᱢᱮ, ᱴᱟᱨᱚ ᱵᱟᱹᱵᱩ, ᱦᱤᱡᱩᱜ ᱢᱮ, ᱦᱤᱡᱩᱜ ᱢᱮ᱾ ᱱᱚᱣᱟ ᱯᱮ ᱧᱮᱞᱟ, ᱯᱟᱹᱪᱨᱤ ᱠᱟᱱᱟ, ᱠᱳᱢᱯᱟᱱᱤ ᱯᱟᱹᱪᱨᱤ᱾ ᱪᱟᱞᱟᱜ ᱠᱟᱱᱟᱞᱮ ᱚᱱᱟ ᱡᱚᱢ ᱜᱮ ᱱᱟᱦᱟᱜ, ᱪᱮᱫ ᱞᱮᱠᱟ ᱵᱩᱡᱷᱟᱹᱜ ᱠᱟᱱᱟ, ᱚᱱᱟ ᱧᱮᱞ ᱦᱚᱴᱚ ᱠᱟᱜᱼᱟ ᱥᱮ ᱵᱤᱞᱤ ᱧᱚᱜ ᱠᱟᱱᱟ, ᱚᱱᱟᱜᱮ ᱡᱚᱢ ᱦᱚᱪᱚᱜᱼᱟ ᱥᱮ ᱵᱟᱠᱚ ᱡᱚᱢ ᱦᱚᱪᱚᱜᱼᱟ, ᱩᱱᱠᱩ ᱠᱚ ᱛᱟᱞᱮ ᱡᱚᱢᱟ ᱱᱟᱦᱟᱜ᱾ ᱦᱚᱸ, ᱱᱚᱜᱼᱚᱭ ᱛᱚᱨᱟ ᱯᱮ ᱧᱮᱞ ᱠᱮᱜᱼᱟ ᱫᱟᱨᱮ, ᱱᱚᱜᱼᱚᱭ ᱛᱚᱨᱟ ᱚᱱᱟ ᱡᱟᱦᱟᱱᱟᱜ ᱫᱟᱨᱮ ᱵᱟᱫᱟᱢ᱾ ᱟᱫᱚ ᱟᱞᱮ ᱫᱚ ᱱᱟᱦᱟᱜ ᱚᱱᱟ ᱡᱟᱦᱟᱱᱟᱜ ᱫᱟᱨᱮ ᱦᱩᱰᱤᱧ ᱜᱮᱭᱟ, ᱚᱱᱟ ᱡᱚ ᱠᱟᱱᱟ, ᱚᱱᱟ ᱥᱩᱨ ᱧᱚᱜ ᱫᱷᱟᱨᱟ ᱥᱮᱫ ᱨᱮᱜᱮ᱾ ᱚᱱᱟ ᱢᱟ ᱟᱹᱰᱤ ᱪᱚᱴ ᱜᱮᱭᱟ ᱥᱮ, ᱟᱫᱚ ᱵᱟᱞᱮ ᱥᱮᱴᱮᱨ ᱫᱟᱲᱮᱭᱟᱜᱼᱟ ᱱᱟᱦᱟᱜ᱾ ᱫᱟᱨᱮ ᱵᱟᱫᱟᱢ᱾ ᱡᱩᱫᱤ ᱱᱟᱜ ᱦᱚᱲ ᱠᱚ ᱢᱮᱱᱟᱜ ᱠᱚᱣᱟ ᱱᱟᱜ, ᱟᱹᱰᱤ ᱦᱚᱨᱚᱵᱚᱨᱚ ᱜᱮ ᱵᱟᱝ? ᱱᱤᱛᱚᱜ ᱫᱟᱨᱮ ᱥᱩᱨ ᱞᱮ ᱥᱮᱴᱮᱨ ᱠᱟᱱᱟ ᱱᱟᱦᱟᱜ᱾ ᱩᱱᱤ ᱱᱟᱦᱟᱜ ᱜᱚᱫ ᱮᱜᱼᱟ, ᱧᱮᱞᱮᱫ ᱯᱮ᱾ ᱟᱨ ᱡᱚᱢᱟᱞᱮ ᱱᱟᱦᱟᱜ᱾ ᱟᱨ ᱵᱟᱨᱭᱟ ᱜᱟᱱ ᱟᱹᱜᱩᱭ ᱢᱮ, ᱥᱮ ᱢᱤᱫᱴᱤᱡ ᱟᱹᱜᱩᱭ ᱢᱮ᱾ ᱵᱚᱨᱚ ᱵᱚᱨᱚ ᱛᱮᱞᱮ ᱟᱹᱜᱩ ᱠᱮᱜᱼᱟ ᱟᱨ ᱯᱚᱠᱮᱴ ᱨᱮᱞᱮ ᱥᱟᱢᱵᱟᱣ ᱠᱟᱜᱼᱟ, ᱦᱟᱱᱛᱮ ᱞᱮ ᱫᱮᱠᱷᱟᱣᱟ ᱱᱟᱦᱟᱜ᱾ ᱟᱨ ᱟᱹᱰᱤ ᱡᱳᱨ ᱡᱚᱢ ᱥᱟᱱᱟ ᱠᱟᱱᱟ᱾ ᱟᱨ ᱤᱧ ᱢᱟ ᱢᱟᱲᱟᱝ ᱵᱟᱹᱧ ᱵᱟᱲᱟᱭ ᱛᱟᱦᱮᱱᱟ, ᱟᱫᱚ ᱩᱱᱤ ᱠᱚᱲᱟ ᱜᱮ ᱱᱟᱦᱟᱜ ᱞᱟᱹᱭᱮᱜᱼᱟ, ᱨᱟᱜᱷᱚᱵ ᱥᱤᱝ ᱞᱟᱹᱭᱟ ᱡᱚᱢᱟ ᱠᱚ᱾ ᱛᱚ ᱴᱷᱤᱠ ᱜᱮᱭᱟ, ᱪᱚ ᱡᱚᱢᱟ ᱵᱚ ᱟᱨ ᱟᱹᱜᱩᱭᱟ, ᱟᱹᱜᱩ ᱠᱟᱛᱮ ᱵᱚ ᱡᱚᱢᱟ᱾ ᱚᱱᱟ ᱫᱚ ᱯᱚᱥᱟᱜ ᱠᱟᱛᱮ ᱠᱚ ᱡᱚᱢᱟ, ᱯᱚᱥᱟᱜ ᱦᱩᱭᱩᱜᱼᱟ ᱟᱨ ᱞᱮ ᱡᱚᱢᱟ᱾ ᱚᱠᱟ ᱥᱮᱫ ᱞᱮ ᱯᱚᱥᱟᱜᱟ ᱚᱱᱟ ᱞᱮ ᱧᱮᱞ ᱵᱟᱲᱟᱭᱟ, ᱟᱨ ᱚᱱᱠᱟ ᱦᱚᱲ ᱡᱩᱫᱤ ᱠᱚ ᱧᱮᱞ ᱠᱷᱟᱱ ᱨᱚᱦᱚᱭ ᱫᱟᱠᱚ ᱥᱮ, ᱚᱱᱟ ᱠᱷᱟᱹᱛᱤᱨ ᱩᱠᱩ ᱩᱠᱩ ᱡᱚᱢ ᱦᱩᱭᱩᱜ ᱠᱟᱱᱟ᱾ ᱵᱟᱨᱭᱟ ᱞᱮ ᱟᱹᱜᱩ ᱟᱠᱟᱫ᱾ ᱨᱟᱜᱷᱚᱵ, ᱚᱠᱟ ᱥᱮᱫ ᱵᱚ ᱡᱚᱢᱟ? ᱚᱱᱟ ᱛᱮ ᱡᱚᱢᱟ ᱥᱮ? ᱯᱮ ᱧᱮᱞ ᱠᱮᱜᱼᱟ, ᱱᱚᱣᱟ ᱞᱮ ᱟᱹᱜᱩ ᱠᱟᱜᱼᱟ᱾ ᱨᱟᱜᱷᱚᱵ ᱯᱷᱟᱴᱟᱣᱮᱜᱼᱟᱭ᱾ ᱵᱟᱨᱭᱟ ᱜᱟᱱ ᱤᱫᱤ ᱛᱚᱨᱟ ᱦᱩᱭᱩᱜᱼᱟ ᱱᱟᱦᱟᱜ᱾ ᱪᱮᱫ ᱟᱹᱰᱤ ᱡᱳᱨᱮᱢ ᱤᱭᱟᱹ ᱛᱟᱣᱟ ᱠᱮᱫ ᱫᱚ, ᱠᱩᱴᱟᱹᱢ ᱠᱮᱫ ᱫᱚ, ᱦᱮᱸ? ᱯᱟᱴᱩᱱᱤ? ନା। ଶୁଖିଲା ହେଲେ ଫାଟିଯିବ ଜଲ୍ଦି। ଏଟା କଞ୍ଚା ନା, ଫାଟିନି। ᱫᱷᱤᱨᱮ ᱟᱹᱜᱩ ᱢᱮ, ᱫᱷᱤᱨᱮ, ᱫᱷᱤᱨᱮ ᱟᱹᱜᱩ ᱢᱮ᱾ ᱯᱷᱟᱴᱤ ଯାଇଛି। ᱧᱮᱞᱟ ᱵᱷᱤᱛᱤᱨ ᱨᱮ ᱪᱮᱫ ᱢᱮᱱᱟᱜᱼᱟ᱾ ᱯᱮ ᱧᱮᱞ ᱠᱮᱜᱼᱟ ᱵᱟᱫᱟᱢ᱾ ᱫᱟᱨᱮ ᱵᱟᱫᱟᱢ ᱠᱚ ᱞᱟᱹᱭᱟ᱾ ᱟᱹᱰᱤ ᱠᱚᱲᱟ, ᱤᱧ ᱫᱚ ᱢᱟᱲᱟᱝ ᱵᱟᱹᱧ ᱡᱚᱢᱟ, ᱟᱡ ᱢᱟᱲᱟᱝ ᱤᱧ ᱡᱚᱢ ᱦᱚᱪᱚᱭᱮᱭᱟ᱾ ᱢᱟ, ᱡᱚᱢ ᱢᱮ, ᱡᱚᱢ ᱢᱮ᱾ ᱱᱚᱜᱼᱚᱭ ᱯᱮ ᱧᱮᱞ ᱠᱮᱜᱼᱟ, ᱥᱟᱵ ᱠᱟᱹᱧ, ᱡᱚᱢ ᱜᱮᱞᱮ᱾ ᱟᱹᱰᱤ ᱴᱮᱥᱴ ᱵᱩᱡᱷᱟᱹᱜ ᱠᱟᱱᱟ, ᱟᱹᱰᱤ ᱴᱮᱥᱴ᱾ ᱧᱮᱞᱮᱫ ᱯᱮ ᱪᱮᱫ ᱞᱮᱠᱟ ᱚᱱᱟ ᱥᱤᱥᱴᱮᱢ, ᱚᱠᱟ ᱞᱮᱠᱟ ᱧᱮᱞᱚᱜ ᱠᱟᱱᱟ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱚᱱᱟ ᱨᱚᱦᱚᱲᱟᱜ ᱫᱚ ᱟᱨᱦᱚᱸ ᱟᱹᱰᱤ ᱪᱚᱨᱚᱠ ᱵᱩᱡᱷᱟᱹᱜᱼᱟ᱾ ᱨᱚᱦᱚᱲᱟᱜ ᱫᱚ ᱟᱨᱦᱚᱸ ᱟᱹᱰᱤ ᱪᱮᱦᱨᱟ ᱵᱩᱡᱷᱟᱹᱜᱼᱟ᱾ ᱚᱱᱟ ᱫᱚ ᱠᱟᱹᱡ ᱵᱮᱨᱮᱞ ᱜᱮᱭᱟ ᱥᱮ, ᱟᱫᱚ ᱨᱚᱦᱚᱲᱟᱜ ᱵᱟᱞᱮ ᱧᱟᱢ ᱟᱠᱟᱫᱟ, ᱟᱹᱰᱤ ᱪᱚᱴ ᱨᱮᱜᱮ ᱢᱮᱱᱟᱜᱼᱟ᱾ ᱡᱚᱢᱟᱵᱚᱱ ᱨᱚᱦᱚᱲᱟᱜ ᱦᱚᱸ᱾ ᱱᱚᱣᱟ ᱢᱤᱫᱴᱤᱡ ᱞᱤᱧ ᱯᱚᱥᱟᱜ ᱟᱠᱟᱫᱼᱟ ᱟᱨ ᱢᱤᱫᱴᱤᱡ ᱱᱚᱜᱼᱚᱭ ᱢᱮᱱᱟᱜ ᱤᱧ ᱥᱟᱵ ᱟᱠᱟᱫ ᱜᱮᱭᱟ᱾ ᱟᱫᱚ ᱫᱷᱤᱱᱟᱹᱝ ᱫᱷᱤᱱᱟᱹᱝ ᱡᱚᱢ ᱦᱩᱭᱩᱜᱼᱟ᱾ ᱪᱮᱫ ᱞᱮᱠᱟ ᱧᱮᱞᱚᱜ ᱠᱟᱱᱟ, ᱠᱚᱢᱮᱱᱴ ᱵᱚᱠᱥ ᱨᱮ ᱚᱞ ᱛᱟᱵᱚᱱ ᱯᱮ᱾ ᱱᱚᱣᱟ ᱵᱷᱤᱛᱤᱨ ᱨᱮ ᱡᱟᱝ ᱞᱮᱠᱟ ᱢᱮᱱᱟᱜᱼᱟ, ᱚᱱᱟ ᱡᱟᱝ ᱯᱮ ᱧᱮᱞᱮᱫ ᱜᱮᱭᱟ, ᱨᱟᱜᱷᱚᱵ ᱫᱮᱠᱷᱟᱣᱮᱫᱼᱟ᱾ ᱱᱚᱣᱟ ᱡᱚᱢ ᱞᱮᱠᱷᱟᱱ ᱱᱟᱥᱮᱱᱟᱜ ᱛᱚᱣᱟ ᱛᱚᱣᱟ ᱵᱩᱡᱷᱟᱹᱜᱼᱟ ᱥᱮ, ᱛᱚᱣᱟ ᱛᱚᱣᱟ ᱵᱩᱡᱷᱟᱹᱜᱼᱟ᱾ ᱢᱤᱱᱤᱢᱟᱢ ᱯᱟᱞᱮ ᱱᱚᱣᱟ ᱵᱷᱤᱛᱤᱨ ᱨᱮ ᱯᱟᱞᱮ 10ᱴᱤ ᱜᱟᱱ ᱯᱟᱞᱮ ᱢᱮᱱᱟᱜᱼᱟ ᱵᱟᱝ? 15ᱴᱟ᱾ 15ᱴᱤ ᱢᱮᱱᱟᱜᱼᱟ᱾ ᱱᱚᱣᱟ ᱵᱷᱤᱛᱤᱨ ᱨᱮ 15ᱴᱤ ᱢᱮᱱᱟᱜᱼᱟ, ᱨᱟᱱ ᱵᱚᱴᱤᱠᱟ ᱞᱮᱠᱟ᱾ ᱟᱨ ᱤᱧ ᱢᱟ ᱯᱷᱟᱥᱴ ᱴᱟᱭᱤᱢ ᱤᱧ ᱡᱚᱢᱮᱜᱼᱟ᱾ ᱟᱨ ᱟᱯᱮ ᱫᱚ ᱯᱟᱞᱮ ᱯᱮ ᱡᱚᱢ ᱜᱟᱞᱟ ᱟᱠᱟᱜᱼᱟ, ᱵᱟᱹᱧ ᱞᱟᱹᱭ ᱫᱟᱲᱮᱭᱟᱜ ᱠᱟᱱᱟ᱾ ᱟᱨ ᱵᱷᱟᱹᱵᱤ ᱦᱩᱭᱩᱜ ᱠᱟᱱᱟ ᱱᱚᱣᱟ ᱱᱟᱦᱟᱜ ᱟᱵᱚ ᱥᱮᱫ ᱨᱮ, ᱟᱞᱮ ᱥᱮᱫ ᱨᱮ ᱵᱟᱹᱱᱩᱜ ᱟᱹᱱᱤᱡ, ᱱᱚᱣᱟ ᱤᱫᱤ ᱠᱟᱛᱮ ᱚᱱᱛᱮ ᱨᱚᱦᱚᱭ ᱠᱟᱜ ᱦᱩᱭᱩᱜᱼᱟ᱾ ᱫᱟᱨᱮ ᱜᱮᱭᱟ ᱥᱮ? ᱫᱟᱨᱮ ᱜᱮᱭᱟ᱾ ᱟᱨ ᱚᱱᱛᱮ ᱨᱮ ᱡᱚᱢ ᱵᱟᱲᱟ ᱦᱩᱭᱩᱜᱼᱟ᱾ ᱥᱮ ᱦᱮᱲᱮᱢ ᱢᱟ ᱦᱮᱲᱮᱢ ᱠᱟᱱ ᱜᱮᱭᱟ, ᱟᱹᱰᱤ ᱵᱮᱥ ᱵᱩᱡᱷᱟᱹᱜ ᱠᱟᱱᱟ᱾ ᱦᱮᱸ ᱥᱮ, ᱟᱫᱚ ᱤᱧ ᱫᱚ ᱟᱭᱢᱟᱧ ᱡᱚᱢ ᱦᱚᱪᱚᱭᱮ ᱠᱟᱱᱟ, ᱟᱫᱚ ᱤᱧ ᱦᱚᱸ ᱱᱚᱣᱟᱧ ᱮᱠᱞᱟᱧ ᱡᱚᱢᱟ ᱱᱟᱦᱟᱜ᱾ ᱡᱚᱢ ᱢᱮ, ᱡᱚᱢ ᱢᱮ᱾ ᱟᱹᱰᱤ ᱵᱮᱥ ᱵᱩᱡᱷᱟᱹᱜ ᱠᱟᱱᱟ ᱛᱚ? ᱟᱨ ᱱᱚᱣᱟ ᱫᱚ ᱟᱯᱮ ᱥᱮᱫ ᱨᱮ ᱢᱮᱱᱟᱜ ᱜᱮᱭᱟ? ᱱᱩᱠᱩ ᱥᱮᱫ ᱨᱮ ᱢᱮᱱᱟᱜ ᱫᱚ ᱡᱚᱢ ᱜᱟᱞᱟ ᱟᱠᱟᱫ᱾ ᱴᱷᱤᱠ ᱜᱮᱭᱟ, ᱟᱯᱮ ᱧᱮᱞ ᱠᱮᱜᱼᱟ ᱫᱟᱨᱮ ᱵᱟᱫᱟᱢ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱡᱚ ᱠᱟᱱᱟ᱾ ᱱᱚᱣᱟ ᱯᱮ ᱯᱷᱟᱴᱟᱣ ᱞᱮᱠᱷᱟᱱ ᱱᱚᱣᱟ ᱵᱷᱤᱛᱤᱨ ᱨᱮ ᱡᱟᱝ ᱢᱮᱱᱟᱜᱼᱟ, ᱱᱚᱣᱟ ᱠᱚ ᱡᱚᱢᱟ᱾ ᱟᱨ ᱡᱩᱫᱤ ᱵᱟᱯᱮ ᱡᱚᱢ ᱟᱠᱟᱫᱼᱟ, ᱡᱚᱢ ᱛᱟᱵᱚᱱ ᱯᱮ, ᱡᱩᱫᱤ ᱚᱱᱟ ᱠᱚᱨᱮ ᱥᱩᱨ ᱠᱚᱨᱮ ᱢᱮᱱᱟᱜ ᱯᱮ ᱚᱱᱟ ᱠᱚᱨᱮ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ᱾ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱟᱹᱰᱤ ᱩᱥᱟᱹᱨᱟ ᱛᱟᱵᱚᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱢᱟ ᱛᱚᱵᱮ ᱥᱟᱱᱟᱢ ᱠᱚ ᱡᱚᱦᱟᱨ᱾